ᱡᱚᱛᱚ ᱠᱚᱜᱮ ᱡᱚᱦᱟᱨ᱾ ᱟᱨ ᱟᱨ ᱢᱤᱫᱴᱮᱱ ᱱᱟᱣᱟ ᱵᱞᱚᱜ ᱥᱟᱞᱟᱜ ᱡᱚᱛᱚ ᱠᱚ ᱥᱟᱹᱜᱩᱱ ᱫᱟᱨᱟᱢ᱾ ᱟᱨ ᱱᱤᱛᱚᱜ ᱫᱚ ᱦᱮᱱᱟᱜ ᱞᱮᱭᱟ ᱛᱷᱟᱨ ᱰᱮᱡᱟᱨᱴ ᱨᱮ᱾ ᱟᱨ ᱱᱚᱸᱰᱮ ᱜᱮ ᱛᱮᱦᱮᱧ ᱫᱚ ᱠᱮᱢᱮᱞ ᱨᱟᱭᱤᱰ ᱟᱨ ᱮᱢᱟᱱ ᱛᱮᱭᱟᱜ ᱪᱮᱫ ᱠᱚ ᱮᱠᱴᱤᱵᱷᱤᱴᱤ ᱦᱩᱭᱩᱜᱼᱟ, ᱚᱱᱟ ᱠᱚ ᱪᱤᱠᱟᱹᱭ ᱦᱩᱭᱩᱜᱼᱟ᱾ ᱡᱤᱯ ᱥᱟᱯᱷᱟᱨᱤ ᱞᱟᱹᱜᱤᱫ ᱞᱮ ᱩᱰᱩᱠᱚᱜ ᱠᱟᱱᱟ ᱱᱤᱛᱚᱜ ᱫᱚ᱾ ᱟᱨ ᱦᱟᱸᱜ ᱛᱟᱞᱮ ᱡᱤᱯ ᱟᱨ ᱦᱟᱱᱠᱩ ᱠᱚ ᱫᱮᱡ ᱪᱩᱠᱟᱹᱣ ᱮᱱᱟ᱾ ᱱᱤᱭᱟᱹ ᱞᱟᱹᱜᱤᱫ ᱠᱚ ᱦᱤᱡᱩᱜ ᱠᱟᱱᱟ ᱚᱸᱰᱮ ᱩᱱᱟᱹᱜ ᱥᱟᱺᱜᱤᱧ ᱦᱚᱲ, ᱟᱨ ᱟᱞᱮ ᱦᱚᱸ ᱱᱚᱣᱟ ᱞᱟᱹᱜᱤᱫ ᱜᱮᱞᱮ ᱦᱮᱡ ᱟᱠᱟᱱᱟ᱾ बैठे? गिरेंगे नहीं ना? नहीं, नहीं। खड़े हो जाओ, ऐसे खड़े रहो, दम ना मजा आएगा। अभी फिलहाल बैठ जाओ। बीच में बैठे ना, तो गिर जाएगा बेटवा। तो उधर नहीं है। मेरा कपड़ा मत उड़ा यार। ᱟᱨ ᱦᱚᱸᱜᱼᱚᱭ ᱱᱚᱝᱠᱟ ᱡᱤᱯ ᱨᱮ ᱫᱩᱲᱩᱵ ᱦᱩᱭᱱᱟ᱾ ᱟᱨ ᱡᱟ ᱥᱤᱛᱩᱝ ᱠᱟᱱᱟ ᱵᱚᱞᱮ, ᱟᱨ ᱢᱤᱫ ᱢᱟ ᱥᱟᱢᱞᱟ ᱜᱮ ᱠᱟᱞᱟᱨ ᱦᱚᱸ ᱟᱨᱦᱚᱸ ᱞᱮ ᱦᱮᱸᱫᱮ ᱪᱟᱞᱟᱜ ᱵᱩᱡᱷᱟᱹᱜ ᱠᱟᱱᱟ᱾ ᱮᱠᱮᱱ ᱯᱩᱸᱰ ᱠᱩᱪᱩ ᱜᱮ ᱩᱰᱩᱝᱚᱜ ᱠᱟᱱᱟ᱾ ᱟᱨ ᱡᱚᱵ ᱜᱟᱹᱰᱤ ᱪᱟᱹᱞᱩ ᱮᱦᱚᱵ ᱠᱮᱫᱟᱭ ᱥᱮ, ᱛᱚ ᱩᱱᱟᱹᱜ ᱰᱟᱠᱟ ᱰᱩᱠᱩ, ᱰᱟᱠᱟ ᱰᱩᱠᱩ, ᱟᱹᱰᱤ ᱢᱚᱡᱟ ᱟᱹᱭᱠᱟᱹᱜ ᱠᱟᱱ ᱛᱟᱦᱮᱸ ᱨᱟᱹᱥᱠᱟᱹ ᱜᱮ᱾ ᱟᱞᱮ ᱦᱚᱸ ᱯᱩᱨᱟᱹ ᱠᱟᱹᱣᱢᱟᱹ ᱠᱟᱹᱣᱢᱟᱹ ᱛᱮ ᱦᱟ ᱦᱩ᱾ ᱟᱨ ᱱᱟᱛᱮ ᱩᱯᱚᱨ ᱠᱷᱚᱡ ᱞᱟᱣᱩᱰ ᱢᱤᱭᱩᱡᱤᱠ ᱞᱮ ᱟᱲᱟᱜ ᱦᱚᱪᱚ ᱠᱟᱫᱮ ᱛᱟᱦᱮᱱᱟ, ᱛᱚ ᱟᱹᱰᱤ ᱯᱷᱩᱞ ᱤᱱᱡᱚᱭ ᱠᱮᱫᱟᱞᱮ ᱱᱚᱣᱟ ᱡᱤᱯ ᱥᱟᱯᱷᱟᱨᱤ ᱨᱮ᱾ ᱵᱟᱹᱵᱩ ᱟᱡ ᱯᱟᱯᱟ ᱦᱚᱸ ᱯᱩᱨᱟᱹ, ᱟᱨ ᱵᱟᱹᱵᱩ ᱦᱚᱸ ᱮᱠᱫᱚᱢ ᱨᱟᱹᱥᱠᱟᱹ ᱛᱮ ᱮᱱᱮᱡᱚᱜ ᱠᱟᱱ ᱛᱟᱦᱮᱱᱟ᱾ ᱟᱨ ᱯᱩᱨᱟᱹ ᱮᱠᱫᱚᱢ ᱟᱹᱰᱤ ᱰᱟᱠᱟ ᱰᱩᱠᱩ, ᱪᱮᱫ ᱞᱮᱠᱟ ᱟᱞᱮ ᱞᱮ ᱠᱟᱹᱣᱢᱟᱹ ᱤᱫᱤᱭᱮᱫ ᱛᱟᱦᱮᱸ ᱵᱟᱝ, ᱚᱱᱠᱟ ᱜᱮ ᱦᱚᱲ ᱦᱚᱸᱠᱚ ᱠᱟᱹᱣᱢᱟᱹ ᱦᱤᱡᱩᱜ ᱠᱟᱱ ᱛᱟᱦᱮᱱᱟ᱾ ᱱᱩᱭ ᱵᱟᱹᱵᱩ ᱟᱡ ᱯᱟᱯᱟ ᱦᱚᱸ ᱯᱩᱨᱟᱹ ᱨᱟᱹᱥᱠᱟᱹ᱾ ᱛᱚ ᱱᱚᱜᱼᱚᱭ ᱥᱮᱴᱮᱨ ᱱᱟᱞᱮ ᱱᱚᱣᱟ ᱰᱮᱡᱟᱨᱴ ᱴᱷᱮᱱ᱾ ᱱᱚᱣᱟ ᱜᱮ ᱠᱟᱱᱟ ᱛᱷᱟᱨ ᱰᱮᱡᱟᱨᱴ᱾ ᱟᱨ ᱱᱚᱣᱟ ᱰᱮᱡᱟᱨᱴ ᱦᱚᱸ ᱢᱚᱛᱞᱚᱵ ᱵᱷᱟᱜᱽ ᱵᱷᱟᱜᱽ ᱟᱭᱢᱟ ᱰᱷᱮᱨ ᱠᱚ ᱧᱩᱛᱩᱢ ᱟᱠᱟᱣᱫᱟ᱾ ᱛᱚ ᱮᱠᱮᱱ ᱚᱱᱟ ᱡᱤᱯ ᱥᱟᱯᱷᱟᱨᱤ ᱨᱮᱭᱟᱜ ᱯᱟᱨᱢᱤᱥᱚᱱ ᱫᱚ ᱱᱤᱭᱟᱹᱴᱟᱜ ᱰᱮᱡᱟᱨᱴ ᱨᱮᱜᱮ ᱢᱮᱱᱟᱜᱼᱟ᱾ ᱮᱴᱟᱜ ᱥᱮᱫ ᱫᱚ ᱡᱤᱯ ᱥᱟᱯᱷᱟᱨᱤ ᱨᱮᱭᱟᱜ ᱯᱟᱨᱢᱤᱥᱚᱱ ᱵᱟᱹᱱᱩᱜ ᱛᱟᱠᱚᱣᱟ᱾ ᱛᱚ ᱱᱚᱸᱰᱮ ᱜᱮ ᱡᱤᱯ ᱥᱟᱯᱷᱟᱨᱤ ᱞᱟᱹᱜᱤᱫ ᱫᱚ ᱡᱚᱛᱚ ᱦᱚᱲ ᱠᱚ ᱦᱤᱡᱩᱜ ᱠᱟᱱᱟ᱾ ᱛᱚ ᱟᱞᱮ ᱦᱚᱸ ᱱᱤᱛᱚᱜ ᱱᱚᱣᱟ ᱠᱚᱜᱮ ᱪᱤᱠᱟᱹᱭ ᱦᱩᱭᱩᱜᱼᱟ᱾ ᱦᱟᱱᱛᱮ ᱫᱚ ᱡᱤᱯ ᱨᱮᱭᱟᱜ ᱚᱱᱟ ᱯᱟᱨᱠᱤᱝ ᱦᱩᱭᱮᱱ ᱛᱟᱠᱚᱣᱟ᱾ ᱟᱨ ᱫᱟᱜ ᱟᱠᱟᱫ ᱛᱮ ᱱᱚᱣᱟ ᱵᱟᱞᱩ ᱛᱷᱚᱲᱟ ᱤᱭᱟᱹ ᱧᱚᱜ ᱧᱮᱞᱚᱜ ᱠᱟᱱᱟ, ᱯᱩᱨᱟᱹ ᱦᱚᱞᱟ ᱠᱚ ᱞᱟᱹᱭᱫᱟ ᱱᱚᱛᱮ ᱫᱟᱜ ᱟᱠᱟᱫ, ᱛᱚ ᱦᱚᱸ ᱚᱱᱠᱟ ᱧᱮᱞᱚᱜ ᱠᱟᱱᱟ, ᱯᱩᱨᱟᱹ ᱞᱩᱢᱩᱭ ᱞᱩᱢᱩᱭ ᱫᱷᱩᱲᱤ᱾ ᱱᱚᱜᱼᱚᱭ ᱱᱚᱝᱠᱟ᱾ ᱟᱨ ᱩᱱᱟᱹᱜ ᱥᱤᱛᱩᱝ ᱠᱟᱱᱟ, ᱱᱤᱛᱚᱜ ᱦᱩᱭᱩᱜ ᱠᱟᱱᱟ 4:30 ᱵᱟᱡᱮ, 4:30 ᱵᱟᱡᱮ ᱫᱚ ᱥᱮ 5 ᱵᱟᱡᱮ᱾ ᱟᱨ ᱱᱚᱰᱮ ᱰᱮᱡᱟᱨᱴ ᱨᱮ ᱦᱮᱡ ᱠᱟᱛᱮ ᱦᱚᱸ ᱚᱱᱠᱟ ᱞᱮ ᱫᱩᱲᱩᱵ ᱵᱟᱲᱟ ᱟᱠᱟᱱᱟ᱾ ᱱᱩᱭ ᱢᱮᱰᱟᱢ ᱮ ᱛᱤᱸᱜᱩ ᱟᱠᱟᱱᱟ᱾ ᱩᱸᱴ ᱨᱮ ᱫᱮᱡᱚᱜ ᱨᱮᱭᱟᱜ ᱦᱚᱸ ᱦᱮᱱᱟᱜᱼᱟ, ᱟᱫᱚ ᱞᱮ ᱣᱮᱴ ᱟᱠᱟᱫᱟ ᱛᱷᱚᱲᱟ ᱧᱚᱜ, ᱨᱟᱲᱮᱡ ᱧᱚᱜ ᱞᱮᱱ ᱜᱮ᱾ ᱚᱱᱠᱟ ᱫᱩᱲᱩᱵ ᱦᱩᱭ ᱠᱟᱱᱟ᱾ ᱟᱫᱚ ᱞᱮ ᱪᱟᱞᱟᱜ ᱠᱟᱱᱟ ᱦᱚᱸᱜᱼᱚᱭ ᱱᱚᱣᱟ ATV ride. ᱛᱚ ᱱᱚᱜᱼᱚ ᱱᱚᱣᱟ ᱜᱟᱹᱰᱤ ᱨᱮ ᱦᱟᱱᱠᱩ ᱵᱤᱴᱩ ᱛᱟᱠᱚ᱾ ATV ride ᱦᱚᱸ ᱯᱩᱨᱟᱹ ᱮᱠᱫᱚᱢ ᱢᱚᱡᱮᱫᱟᱨ ᱜᱮ ᱛᱟᱦᱮᱸ ᱠᱟᱱᱟ, ᱠᱤᱭᱩᱸᱠᱤ ᱩᱥᱩᱞ ᱩᱥᱩᱞ ᱵᱟᱞᱩ ᱡᱚ ᱫᱟᱸᱜᱤ ᱠᱟᱜ ᱠᱚᱜ ᱠᱟᱱᱟ ᱥᱮ, ᱚᱸᱰᱮ ᱠᱷᱚᱱ ᱟᱪᱟᱱᱚᱠ ᱠᱚ ᱯᱷᱮᱰ ᱫᱟ, ᱨᱟᱠᱟᱵ ᱫᱟᱠᱚ, ᱟᱹᱪᱩᱨ ᱫᱟᱠᱚ, ᱮᱠᱫᱚᱢ ᱟᱹᱰᱤ ᱢᱚᱡᱮᱫᱟᱨ ᱜᱮ᱾ ᱟᱨ ᱱᱚᱣᱟ ᱵᱟᱞᱩ ᱨᱮ ᱱᱚᱣᱟ ᱜᱟᱹᱰᱤ ᱪᱟᱞᱟᱣ ᱨᱮᱭᱟᱜ ᱟᱞᱟᱜᱽ ᱢᱟᱡᱟ, ᱟᱨ ᱡᱮᱭᱥᱮ ᱠᱟᱥᱢᱤᱨ ᱴᱨᱤᱯ ᱞᱮ ᱪᱟᱞᱟᱣ ᱞᱮᱱᱟ, ᱚᱸᱰᱮ ᱫᱚ ᱵᱚᱨᱚᱯᱷ ᱨᱮ ᱱᱚᱣᱟ ATV ride ᱠᱮᱫᱟᱞᱮ, ᱚᱱᱟ ᱟᱞᱟᱜᱽ ᱢᱟᱡᱟ᱾ ᱛᱚ ᱵᱟᱱᱟᱨ ᱜᱮ ᱟᱯᱱᱟ ᱟᱯᱱᱟ ᱡᱟᱭᱜᱟ ᱨᱮ ᱟᱹᱰᱤ ᱢᱚᱡᱽ ᱜᱮ ᱛᱟᱦᱮᱸ ᱠᱟᱱᱟ᱾ ᱦᱟᱭ ᱵᱟᱵᱩ᱾ ᱠᱮᱢᱮᱞ ᱨᱟᱭᱤᱰ ᱦᱩᱭᱩᱜ ᱠᱟᱱᱟ ᱱᱤᱛᱚᱜ ᱫᱚ᱾ पकड़ना नहीं पड़ता है। ᱩᱱᱠᱤᱱ ᱛᱷᱚᱲᱟ ᱵᱟᱹᱵᱩ ᱛᱟᱹᱠᱤᱱ ᱫᱚᱠᱤᱱ ᱞᱟᱦᱟ ᱟᱠᱟᱱᱟ᱾ ᱦᱟᱹᱱᱤ ᱟᱨ ᱵᱟᱹᱵᱩ ᱫᱚ ᱵᱟᱞᱩ ᱨᱮ, इधर से ही आओ, ᱦᱳᱭ᱾ ᱦᱟᱦᱩ, ᱦᱟᱦᱩ ᱡᱚᱛᱚ ᱦᱚᱲ᱾ ᱟᱨ ᱱᱤᱛᱚᱜ ᱫᱚ ᱠᱮᱢᱮᱞ ᱨᱟᱭᱤᱰ, ᱡᱤᱯ ᱥᱟᱯᱷᱟᱨᱤ ᱟᱨ ATV ride ᱠᱟᱛᱮ ᱞᱮ ᱫᱩᱲᱩᱵ ᱟᱠᱟᱱᱟ᱾ ᱟᱨ ᱵᱟᱯ ᱨᱮ, ᱱᱚᱰᱮ ᱦᱚᱸ ᱡᱚ ᱞᱩᱴ, ᱢᱚᱛᱞᱚᱵ ᱟᱨ ᱴᱩᱨᱤᱥᱴ ᱥᱯᱚᱴ ᱨᱮ ᱤᱱᱟᱹ ᱫᱚ ᱧᱮᱞᱚᱜᱚᱜ ᱠᱟᱱᱟ ᱵᱚᱞᱮ ᱴᱩᱨᱤᱥᱴ ᱯᱞᱮᱥ ᱨᱮ ᱵᱚᱞᱮ ᱞᱩᱴ ᱨᱮᱭᱟᱜ ᱫᱚ ᱛᱤᱱᱟᱹᱜ ᱮᱢ ᱠᱚᱭ ᱫᱟᱲᱮᱭᱟᱭᱟ, ᱢᱚᱛᱞᱚᱵ ᱟᱠᱚᱣᱟᱜ ᱨᱚᱲ ᱜᱤᱰᱤ ᱠᱚ ᱨᱚᱲ ᱠᱟᱜ ᱠᱟᱱᱟ᱾ ᱛᱚ 800 ᱴᱟᱠᱟ ᱛᱮᱞᱮ ᱡᱤᱯ ᱥᱟᱯᱷᱟᱨᱤ ᱟᱨ ᱠᱮᱢᱮᱞ ᱨᱟᱭᱤᱰ ᱠᱮᱫᱟ᱾ ᱟᱨ ATV ride ᱨᱮ ᱵᱟᱵᱟ ᱨᱮ ᱩᱱᱟᱹᱜ ᱩᱱᱟᱹᱜ ᱠᱚ ᱦᱟᱛᱟᱣ ᱠᱟᱱᱟ, 1000 ᱠᱟᱛᱮ ᱢᱤᱫᱴᱮᱡ ᱜᱟᱹᱰᱤ ᱨᱮ, ᱥᱮ ᱛᱤᱱᱟᱹᱜ ᱠᱟᱛᱮ ᱵᱚᱱ ᱠᱮᱫᱟ? हम नीचे जा रहे हैं। जाओ, जाओ, आप खेलो। ᱟᱨ ᱱᱤᱛᱚᱜ ᱫᱚ ᱦᱚᱸ ᱱᱚᱣᱟ ᱜᱤᱛᱤᱞ ᱨᱮ ᱟᱵᱚ ᱥᱮᱫ ᱚᱱᱟ ᱤᱭᱟᱹ ᱜᱤᱛᱤᱞ ᱞᱮᱠᱟ ᱜᱮ, ᱛᱷᱚᱲᱟ ᱞᱩᱢᱩᱧ ᱜᱮᱭᱟ, ᱵᱟᱠᱷᱟᱡ ᱫᱚ ᱟᱵᱚ ᱥᱮᱫ ᱜᱤᱛᱤᱞ ᱞᱮᱠᱟ ᱜᱮ᱾ रहा है, चलो। बस इतने रेगिस्तान है। और किधर है? यही है, जैसे कोई ᱵᱟᱹᱵᱩ ᱫᱚ ᱯᱩᱨᱟᱹ ᱮᱱᱡᱚᱭᱮᱫ ᱠᱟᱱ ᱛᱟᱞᱮᱭᱟ ᱱᱚᱣᱟ ᱛᱷᱟᱨ ᱰᱮᱡᱟᱨᱴ ᱨᱮᱱᱟᱜ᱾ ᱵᱟᱹᱵᱩ ᱡᱮᱭᱥᱮ ᱵᱚᱨᱚᱯᱷ ᱨᱮ ᱮᱱᱡᱚᱭ ᱞᱮᱫ ᱛᱟᱞᱮᱭᱟ, ᱚᱱᱠᱟ ᱜᱮ᱾ कहाँ बेटा, क्या बना रहे हो? ᱯᱩᱨᱟᱹ ᱞᱚᱴᱯᱚᱴ ᱪᱟᱵᱟᱭᱮᱱᱟ᱾ ᱟᱨ ᱥᱟᱱ ᱥᱮᱴ ᱦᱩᱭᱩᱜ ᱠᱟᱱᱟ ᱦᱟᱸᱜ, ᱟᱹᱰᱤ ᱯᱟᱠᱟ ᱦᱟᱱᱮ ᱧᱮᱞᱚᱜ ᱠᱟᱱᱟ᱾ ᱟᱨ ᱱᱚᱛᱮ ᱨᱮ ᱫᱤᱫᱤ ᱦᱚᱸ ᱟᱹᱰᱤ ᱦᱮᱨᱟᱱ ᱯᱟᱨᱮᱥᱟᱱ ᱮ ᱠᱚᱭᱚᱜ ᱠᱟᱱ᱾ ᱟᱨ ᱱᱤᱛᱚᱜ ᱫᱚ ᱦᱟᱱᱛᱮ ᱦᱚᱸ ᱯᱩᱨᱟᱹ ᱮᱠᱫᱚᱢ ᱯᱮᱨᱮᱡ ᱪᱟᱵᱟᱣ ᱠᱟᱱᱟ᱾ ᱟᱨ ᱡᱤᱯ ᱟᱨ ᱡᱤᱯ ᱜᱮ ᱱᱤᱛᱚᱜ ᱫᱚ᱾ ᱟᱞᱮ ᱫᱚ ᱠᱷᱟᱹᱞᱤ ᱠᱷᱟᱹᱞᱤ ᱞᱮ ᱚᱱᱠᱟ ᱠᱮᱫᱟ, ᱱᱟ ᱧᱚᱜ ᱞᱮ ᱦᱮᱡ ᱠᱟᱱᱛᱮ᱾ ᱟᱨ ᱵᱟᱹᱵᱩ ᱫᱚ ᱯᱷᱩᱞ ᱮᱱᱡᱚᱭ ᱪᱟᱞᱟᱜ ᱠᱟᱱ ᱛᱟᱭᱟ, ᱡᱮᱭᱥᱮ ᱠᱟᱥᱢᱤᱨ ᱨᱮ ᱵᱚᱨᱚᱯᱷ ᱛᱮ ᱮᱱᱡᱚᱭ ᱞᱮᱫᱟ, ᱚᱱᱠᱟ ᱜᱮ ᱱᱚᱰᱮ ᱱᱩᱭ ᱫᱚ ᱵᱟᱞᱩ ᱛᱮ ᱮᱱᱡᱚᱭ ᱠᱟᱱᱟ᱾ ᱟᱨ ᱱᱩᱭ ᱱᱮᱛᱟᱨ ᱫᱚ ᱞᱟᱸᱜᱟᱭᱮᱱ ᱛᱟᱞᱮᱭᱟ ᱵᱟᱹᱵᱩ, ᱟᱡ ᱯᱟ ᱫᱚ ᱡᱤᱨᱟᱹᱣ ᱠᱟᱱᱟ᱾ ᱟᱨ ᱥᱟᱱᱥᱮᱴ ᱦᱩᱭᱩᱜ ᱞᱟᱹᱜᱤᱫ ᱯᱩᱨᱟᱹ ᱮᱠᱫᱚᱢ ᱥᱟᱱᱥᱮᱴ ᱨᱮᱭᱟᱜ ᱟᱹᱰᱤ ᱢᱚᱡᱽ ᱵᱷᱤᱭᱩ ᱦᱤᱡᱩᱜ ᱠᱟᱱᱟ ᱦᱟᱱᱛᱮ᱾ ᱵᱟᱹᱵᱩ ᱫᱚ ᱡᱷᱟᱨᱱᱟᱭ ᱵᱮᱱᱟᱣ ᱫᱟ, ᱡᱷᱟᱨᱱᱟ᱾ ᱦᱟᱱᱮ ᱛᱷᱚᱲᱟ ᱧᱮᱞ ᱦᱩᱭᱱᱟ, ᱢᱚᱛᱞᱚᱵ ᱠᱤᱛᱟᱹᱵ ᱨᱮ ᱯᱟᱲᱦᱟᱣ ᱦᱩᱭ ᱠᱟᱱ ᱥᱮ ᱛᱷᱟᱨ ᱰᱮᱡᱟᱨᱴ, ᱛᱷᱟᱨ ᱰᱮᱡᱟᱨᱴ ᱛᱚ ᱧᱮᱞ ᱦᱩᱭᱱᱟ, ᱛᱷᱟᱨ ᱰᱮᱡᱟᱨᱴ᱾ सब जगह पर आदमी का कब्जा है। ᱱᱤᱛᱚᱜ ᱫᱚ ᱴᱟᱴᱟ ᱵᱟᱭ ᱵᱟᱭ ᱦᱚᱴᱚᱣᱟᱜ ᱠᱟᱱᱟᱞᱮ ᱱᱚᱣᱟ ᱛᱷᱟᱨ ᱰᱮᱡᱟᱨᱴ ᱫᱚ ᱟᱨ ᱪᱟᱞᱟᱜ ᱠᱟᱱᱟᱞᱮ᱾ ᱟᱨ ᱱᱚᱣᱟ ᱫᱚ ᱠᱟᱱᱟ ᱵᱟᱡᱽᱨᱟᱝᱜᱤ ᱵᱷᱟᱭᱡᱟᱱ ᱨᱮᱭᱟᱜ ᱥᱩᱴᱤᱝ ᱥᱮᱴ, ᱢᱟᱱᱮ ᱵᱚᱰᱟᱨ ᱨᱮᱭᱟᱜ ᱡᱚ ᱥᱤᱱ ᱛᱟᱦᱮᱸ ᱠᱟᱱᱟ, ᱚᱱᱟ ᱫᱚ ᱚᱸᱰᱮ ᱠᱚ ᱵᱮᱱᱟᱣ ᱞᱮᱫᱟ᱾ ᱱᱚᱸᱰᱮ ᱠᱷᱩᱵ ᱯᱷᱤᱞᱢ ᱠᱚᱨᱮᱱᱟᱜ ᱥᱩᱴᱤᱝ ᱠᱚ ᱦᱩᱭ ᱵᱟᱲᱟᱜᱼᱟ, ᱞᱟᱹᱭᱮᱫ ᱠᱟᱱᱟ ᱠᱚ᱾ ᱟᱨ ᱱᱤᱛᱚᱜ ᱫᱚ ᱨᱩᱣᱟᱹᱲ ᱦᱩᱭᱩᱜ ᱠᱟᱱᱟ᱾ ᱟᱨ ᱡᱤᱯ ᱥᱟᱯᱷᱟᱨᱤ ᱨᱮ ᱯᱩᱨᱟᱹ ᱢᱟᱡᱟ ᱟᱹᱭᱠᱟᱹᱣ ᱮᱱᱟ᱾ ᱟᱨ ᱦᱟᱱᱮ ᱩᱵ ᱧᱮᱞ ᱯᱮ, ᱫᱤᱫᱤᱭᱟᱜ ᱩᱵ ᱛᱤᱱᱟᱹᱜ ᱠᱷᱟᱛᱨᱟ ᱦᱚᱭᱛᱮ ᱚᱴᱟᱝᱚᱜ ᱠᱟᱱᱟ᱾ ᱟᱨ ᱢᱮᱱᱠᱷᱟᱱ ᱫᱟᱜ ᱟᱠᱟᱫ ᱛᱟᱦᱮᱸ ᱛᱮ ᱮᱱᱦᱚᱸ ᱩᱱᱟᱹᱜ ᱢᱚᱛᱞᱚᱵ ᱜᱤᱛᱤᱞ ᱵᱟᱝ ᱚᱴᱟᱝ ᱞᱮᱱᱟ, ᱵᱟᱹᱭᱥᱟᱹᱣ ᱠᱟᱱ ᱛᱟᱦᱮᱱᱟ᱾ ᱟᱠᱟᱱᱟ ᱱᱚᱰᱮᱱᱟᱜ ᱚᱱᱟ ᱰᱮᱡᱟᱨᱴ ᱠᱮᱢᱯ ᱨᱮ, ᱢᱤᱫ ᱱᱟᱭᱤᱴ ᱥᱴᱮ ᱱᱚᱰᱮ ᱦᱮᱱᱟᱜ ᱛᱟᱞᱮᱭᱟ᱾ ᱛᱚ ᱨᱩᱢ ᱫᱚ ᱵᱟᱫ ᱨᱮᱧ ᱩᱫᱩᱜ ᱟᱵᱚᱱᱟ ᱦᱟᱸᱜ᱾ ᱱᱤᱛᱚᱜ ᱫᱚ ᱚᱱᱛᱮ ᱞᱮ ᱪᱟᱞᱟᱜ ᱠᱟᱱᱟ ᱵᱷᱤᱛᱨᱤ ᱥᱮᱫ, ᱱᱚᱣᱟ ᱨᱩᱢ ᱥᱮᱫ ᱠᱷᱚᱱ ᱵᱷᱤᱛᱨᱤ ᱥᱮᱫ᱾ ᱛᱚ ᱟᱫᱚ ᱦᱟᱸᱜ ᱪᱚᱞᱚ ᱵᱚᱱ ᱧᱮᱞᱟ ᱪᱮᱫ ᱞᱮᱠᱟ᱾ ᱚᱱᱮ ᱚᱱᱠᱟ welcome ᱦᱩᱭᱩᱜ ᱠᱟᱱᱟ ᱱᱚᱰᱮ᱾ ᱛᱚ ᱚᱱᱮ ᱚᱱᱠᱟ ᱰᱷᱚᱞ ᱟᱱᱛᱮ ᱟᱨ ᱴᱤᱠᱟ ᱞᱟᱜᱟᱣ ᱠᱟᱛᱮ ᱠᱚ welcome ᱠᱮᱫ ᱞᱮᱭᱟ᱾ ᱟᱨ ᱱᱚᱰᱮᱱᱟᱜ ᱡᱚᱛᱚ ᱰᱮᱡᱟᱨᱴ ᱠᱮᱢᱯ ᱨᱮᱜᱮ ᱱᱚᱜᱼᱚ ᱱᱚᱝᱠᱟ ᱜᱮ welcome ᱦᱩᱭᱩᱜᱼᱟ᱾ ᱟᱨ ᱪᱚᱞᱚ ᱧᱮᱞ ᱦᱩᱭᱩᱜᱼᱟ ᱪᱮᱫ ᱪᱮᱫ ᱠᱚ ᱪᱤᱠᱟᱹ᱾ आ जाएंगे हम। ᱛᱚ ᱦᱚᱸᱜᱼᱚᱭ ᱱᱚᱝᱠᱟ ᱱᱚᱰᱮ welcome ᱠᱟᱛᱮ ᱯᱟᱠᱚᱲᱤ ᱠᱚ ᱟᱹᱜᱩ ᱟᱠᱟᱫ ᱛᱟᱞᱮ, ᱪᱟᱭ ᱯᱟᱠᱚᱲᱤ ᱡᱚᱢ ᱦᱩᱭᱩᱜ ᱠᱟᱱᱟ᱾ ᱟᱨ ᱯᱷᱤᱨ ᱦᱟᱸᱜ ᱱᱚᱰᱮ ᱮᱱᱮᱡ ᱥᱮᱨᱮᱧ ᱠᱚᱦᱚᱸ ᱠᱚ ᱩᱫᱩᱜᱟ᱾ आप सभी का स्वागत है। इसी के सामने पेश करने जा रहे welcome song केसरिया बाला। पधारो म्हारे जी रे। ᱛᱚ ᱱᱤᱛᱚᱜ ᱫᱚᱞᱮ ᱦᱮᱡ ᱮᱱᱟ ᱱᱚᱣᱟ ᱟᱞᱮᱭᱟᱜ ᱠᱮᱢᱯ ᱨᱮ᱾ ᱱᱚᱰᱮ ᱡᱟᱭᱥᱟᱞᱢᱮᱨ ᱨᱮᱭᱟᱜ ᱚᱱᱟ ᱡᱚ ᱛᱷᱟᱨ ᱨᱤᱡᱚᱨᱴ ᱠᱟᱱᱟ, ᱚᱸᱰᱮ ᱫᱚ ᱦᱳᱴᱮᱞ ᱠᱚᱫᱚ ᱵᱟᱹᱱᱩᱜᱼᱟ, ᱵᱚᱞᱮ ᱠᱮᱢᱯ ᱞᱮᱠᱟ ᱠᱚ ᱵᱮᱱᱟᱣ ᱠᱟᱫᱟ᱾ ᱛᱚ ᱡᱚᱢ ᱵᱟᱲᱟ ᱠᱟᱛᱮ ᱦᱮᱡ ᱦᱩᱭᱱᱟ, ᱟᱨ ᱚᱸᱰᱮ ᱡᱚ ᱞᱳᱠ ᱱᱨᱤᱛᱭᱚ ᱠᱚ ᱩᱫᱩᱜ ᱠᱮᱫᱟ, ᱚᱱᱟ ᱠᱚᱞᱮ ᱧᱮᱞ ᱵᱟᱲᱟ ᱠᱟᱛᱮ, ᱟᱨ ᱮᱱᱮᱡ ᱢᱟ ᱵᱟᱹᱧ ᱵᱟᱰᱟᱭ, ᱟᱹᱣᱲᱤ ᱜᱤᱧ ᱮᱱᱮᱡ ᱮᱱᱟ, ᱚᱸᱰᱮ ᱠᱚ ᱮᱱᱮᱡ ᱡᱚᱜ ᱠᱟᱱ ᱛᱟᱦᱮᱱᱟ ᱯᱩᱨᱟᱹ, ᱚᱱᱟᱛᱮ᱾ ᱟᱨ ᱵᱟᱹᱵᱩ ᱫᱚᱭ ᱟᱹᱲᱤᱥᱚᱜ ᱠᱟᱱ ᱛᱟᱦᱮᱱᱟ᱾ ᱛᱚ ᱪᱚᱞᱚ, ᱱᱚᱣᱟ ᱠᱮᱢᱯ ᱨᱮᱭᱟᱜ ᱟᱞᱮᱭᱟᱜ ᱨᱩᱢ ᱤᱧ ᱧᱮᱞ ᱦᱚᱪᱚᱭᱮᱫ ᱵᱚᱱᱟ, ᱚᱠᱟ ᱞᱮᱠᱟ ᱱᱚᱣᱟ ᱠᱮᱢᱯ ᱨᱮᱭᱟᱜ ᱨᱩᱢ᱾ ᱛᱚ ᱱᱚᱜᱼᱚᱭ ᱱᱚᱝᱠᱟ ᱛᱟᱞᱮ ᱟᱞᱮᱭᱟᱜ ᱨᱩᱢ, ᱚᱸᱰᱮ ᱢᱤᱫᱴᱮᱡ ᱴᱮᱵᱚᱞ᱾ हाँ। यहाँ पे ना स्विमिंग पूल और स्लाइड सब है। हाँ, तुम स्लाइड नहीं कर रहे हो तो? क्योंकि रात हो गई है। हाँ। Swimming pool. ᱚᱱᱛᱮ ᱨᱮ ᱟᱨ ᱵᱟᱹᱵᱩ ᱟᱡ ᱯᱟᱯᱟ ᱫᱚ ᱦᱚᱸᱭ ᱚᱲᱟᱜ ᱨᱮᱭᱟᱜ ᱰᱨᱮᱥ ᱨᱮ ᱦᱮᱡ ᱮᱱᱟ ᱯᱷᱩᱞ᱾ ᱜᱤᱛᱤᱡ ᱣᱟᱞᱟ ᱰᱨᱮᱥ ᱨᱮ᱾ ᱟᱨ ᱚᱸᱰᱮ ᱦᱚᱸ ᱟᱞᱮ ᱢᱤᱫᱴᱮᱡ ᱵᱮᱰ ᱞᱮ ᱞᱟᱜᱟᱣᱟ᱾ ᱪᱚᱞᱚ, ᱧᱤᱫᱟᱹ ᱨᱮᱭᱟᱜ ᱵᱷᱤᱭᱩ ᱧᱮᱞ ᱦᱚᱪᱚ ᱵᱚᱱ ᱜᱮ ᱵᱟᱨᱦᱮ ᱥᱮᱭᱟᱜ᱾ ᱛᱚ ᱦᱚᱸᱜᱼᱚᱭ ᱱᱚᱝᱠᱟ ᱠᱮᱢᱯ ᱛᱟᱦᱮᱱᱚᱜ ᱠᱟᱱᱟ᱾ ᱚᱱᱮ ᱢᱤᱢᱤᱫ ᱜᱚᱴᱮᱡ ᱠᱟᱛᱮ ᱨᱩᱢ, ᱚᱱᱮ ᱚᱱᱠᱟ ᱴᱮᱱᱴ ᱞᱮᱠᱟ ᱠᱚ ᱞᱟᱜᱟᱣ ᱠᱟᱜ ᱠᱟᱱᱟ᱾ ᱱᱚᱜᱼᱚᱭ ᱱᱚᱝᱠᱟ᱾ ᱟᱨ ᱱᱚᱰᱮ ᱚᱱᱮ ᱚᱱᱠᱟ ᱫᱩᱲᱩᱵ ᱠᱚ ᱮᱢ ᱠᱟᱱᱟ, ᱦᱟᱹᱱᱤ ᱵᱟᱹᱵᱩ ᱟᱨ ᱯᱟᱯᱟᱭ ᱫᱩᱲᱩᱵᱚᱜ ᱠᱟᱱᱟ ᱱᱤᱛᱚᱜ ᱦᱟᱱᱮ ᱚᱱᱠᱟ᱾ ᱤᱧ ᱦᱚᱸᱧ ᱫᱩᱲᱩᱵ ᱞᱮᱜᱟ ᱞᱮᱱ ᱜᱮ ᱵᱷᱞᱚᱜ ᱠᱚ᱾ ᱩᱠᱩᱨᱤᱧ ᱵᱟᱲᱟᱭ ᱠᱟᱱ ᱫᱩᱲᱩᱵᱚᱜ᱾ ᱦᱚᱸᱜᱼᱚᱭ ᱟᱨᱟᱢᱫᱟᱭᱚᱠ ᱠᱩᱨᱥᱤ ᱟᱨ ᱴᱮᱵᱚᱞ ᱟᱨ ᱪᱟᱭ ᱤᱱᱡᱚᱭ ᱦᱩᱭᱩᱜᱼᱟ ᱱᱚᱰᱮ ᱠᱷᱚᱡ᱾ ᱟᱨ ᱥᱮ ᱦᱟᱨ ᱴᱨᱤᱯ ᱨᱮ ᱛᱟᱵᱤᱭᱚᱛ ᱠᱷᱟᱨᱟᱯᱚᱜᱼᱟ, ᱛᱚ ᱱᱤᱭᱟᱹ ᱫᱷᱟᱣ ᱫᱚ ᱞᱟᱦᱟ ᱨᱮ ᱠᱷᱟᱨᱟᱯ ᱱᱟ᱾ ᱱᱚᱰᱮ ᱫᱤᱱ ᱨᱮᱢᱟ ᱟᱹᱰᱤ ᱥᱤᱛᱩᱝ ᱡᱮᱥᱮᱞᱢᱮᱨ ᱨᱮ, ᱟᱨ ᱧᱤᱫᱟᱹ ᱫᱚ ᱯᱩᱨᱟᱹ ᱨᱟᱵᱟᱝ ᱠᱟᱱᱟ ᱱᱤᱛᱚᱜ ᱫᱚ᱾ ᱟᱨ ᱫᱤᱱ ᱨᱮᱫᱚ ᱮᱠᱫᱚᱢ ᱡᱟᱨᱟᱜ ᱡᱟᱨᱟᱜ ᱥᱤᱛᱩᱝ ᱠᱟᱱ ᱛᱟᱦᱮᱱᱟ᱾ ᱱᱤᱛᱚᱜ ᱫᱚ ᱡᱤᱨᱟᱹᱣ ᱵᱟᱲᱟ ᱦᱩᱭᱩᱜᱼᱟ᱾ ᱱᱤᱭᱟᱹ ᱜᱮ ᱨᱟᱡᱚᱥᱛᱷᱟᱱ ᱴᱨᱤᱯ ᱨᱮᱭᱟᱜ ᱫᱚ ᱢᱩᱪᱟᱹᱫ ᱫᱤᱱ᱾ ᱟᱨ ᱱᱚᱰᱮ ᱜᱮ ᱱᱚᱣᱟ ᱠᱮᱢᱯ ᱠᱷᱚᱡ ᱜᱮ ᱢᱩᱪᱟᱹᱫᱚᱜᱼᱟ᱾ ᱜᱟᱯᱟ ᱫᱚ ᱣᱟᱯᱟᱥ ᱨᱩᱣᱟᱹᱲᱚᱜ ᱦᱩᱭᱩᱜᱼᱟ ᱟᱨ ᱢᱮᱭᱟᱝ ᱛᱤᱭᱟᱹᱜ ᱦᱩᱭᱩᱜᱼᱟ ᱫᱩᱢᱠᱟ᱾ ᱵᱞᱚᱜ ᱫᱚ ᱱᱚᱰᱮ ᱜᱤᱧ ᱢᱩᱪᱟᱹᱫ ᱠᱟᱱᱟ᱾ ᱠᱩᱥᱤᱭᱟᱜ ᱠᱷᱟᱡ ᱯᱮ ᱞᱟᱭᱤᱠ, ᱥᱮᱭᱟᱨ ᱟᱨ ᱠᱚᱢᱮᱱᱴᱥ ᱛᱟᱵᱚᱱ ᱯᱮ᱾ ᱟᱨ ᱡᱟᱦᱟᱸᱭ ᱱᱚᱣᱟ ᱪᱮᱱᱮᱞ ᱨᱮᱯᱮ ᱱᱟᱣᱟ ᱜᱮᱭᱟ ᱛᱚ ᱪᱮᱱᱮᱞ ᱥᱟᱵᱥᱠᱨᱟᱭᱤᱵ ᱛᱟᱵᱚᱱ ᱯᱮ ᱩᱥᱟᱹᱨᱟ ᱩᱥᱟᱹᱨᱟ᱾